ᱠᱟᱞᱮᱠᱥᱚᱱ ᱮ ᱫᱚᱦᱚ ᱟᱠᱟᱫᱟ᱾ ᱫᱟᱨᱩᱱ, ᱫᱟᱨᱩᱱ᱾ ᱛᱚ ᱡᱟᱦᱟᱸ ᱞᱮᱠᱟ ᱯᱮ ᱧᱮᱞ ᱫᱟᱲᱮᱭᱟᱜ ᱠᱟᱱᱟ, ᱯᱟᱴᱟᱵᱤᱸᱫᱟᱹ ᱯᱟᱛᱟ ᱰᱟᱹᱦᱤ ᱫᱟᱬᱟ ᱫᱟᱬᱟ ᱛᱮ ᱟᱹᱰᱤ ᱟᱭᱢᱟ ᱥᱴᱚᱞ ᱧᱮᱞ ᱦᱩᱭᱱᱟ, ᱢᱮᱱᱠᱷᱟᱱ ᱱᱚᱜᱼᱚᱭ ᱱᱚᱝᱠᱟᱱ ᱥᱴᱚᱞ ᱨᱮ ᱦᱮᱡ ᱥᱮᱴᱮᱨ ᱟᱠᱟᱱᱟ, ᱡᱟᱦᱟᱸ ᱫᱚ ᱛᱤᱨᱭᱳ ᱨᱮᱱᱟᱜ ᱠᱟᱞᱮᱠᱥᱚᱱ ᱟᱹᱰᱤ ᱢᱚᱡᱽ ᱢᱚᱡᱽ ᱱᱟᱯᱟᱭ ᱱᱟᱯᱟᱭ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱛᱚ ᱜᱚᱢᱠᱮ, ᱢᱟ ᱡᱚᱦᱟᱨ ᱜᱮ᱾ ᱡᱚᱦᱟᱨ ᱜᱮ᱾ ᱢᱟᱥᱮ ᱚᱠᱟ ᱠᱷᱚᱱᱟᱜ ᱯᱮ ᱟᱹᱜᱩ ᱟᱠᱟᱫ ᱛᱟᱵᱚᱱᱟ? ᱟᱫᱚ ᱞᱟᱹᱭ ᱜᱟᱱᱚᱜᱼᱟ, ᱵᱟᱨᱭᱟ ᱨᱚᱠᱚᱢ ᱡᱟᱭᱜᱟ ᱠᱷᱚᱱᱟᱜ ᱞᱮ ᱦᱮᱡ ᱟᱠᱟᱱᱟ᱾ ᱢᱤᱫ ᱴᱷᱮᱱ ᱞᱮ ᱵᱮᱱᱟᱣᱟ, ᱵᱟᱨ ᱴᱷᱮᱱ ᱞᱮ ᱵᱮᱱᱟᱣᱟ᱾ ᱟᱪᱪᱷᱟ᱾ ᱵᱟᱨ ᱴᱷᱮᱱ ᱠᱷᱚᱱᱟᱜ ᱜᱮᱞᱮ ᱦᱤᱡᱩᱜᱼᱟ᱾ ᱜᱳᱵᱤᱱᱫᱚᱯᱩᱨ ᱨᱮᱦᱚᱸ ᱢᱤᱫᱴᱟᱝ ᱥᱴᱳᱨ ᱦᱮᱱᱟᱜᱼᱟ᱾ ᱦᱮᱸ᱾ ᱟᱨ ᱟᱹᱞᱤᱧ ᱠᱷᱚᱲᱚᱜᱽᱯᱩᱨ ᱞᱤᱧ ᱛᱟᱦᱮᱱᱟ, ᱚᱸᱰᱮ ᱟᱹᱞᱤᱧ ᱱᱤᱡᱮ ᱛᱮᱞᱤᱧ ᱵᱮᱱᱟᱣᱟ᱾ ᱦᱮᱸ᱾ ᱚᱸᱰᱮ ᱫᱚ ᱠᱷᱚᱲᱚᱜᱽᱯᱩᱨ ᱦᱚᱸᱞᱤᱧ ᱵᱮᱱᱟᱣᱟ᱾ ᱟᱪᱪᱷᱟ᱾ ᱟᱨ ᱵᱟᱱᱟᱨ ᱡᱟᱭᱜᱟ ᱠᱷᱚᱱᱟᱜ ᱜᱮ ᱵᱤᱡᱽᱱᱮᱥ ᱫᱚ ᱠᱚᱨᱟᱣ ᱜᱟᱱᱚᱜᱼᱟ᱾ ᱡᱟᱦᱟᱸᱭ ᱯᱷᱳᱱ ᱟᱠᱚ, ᱦᱟᱸᱰᱮ ᱥᱴᱳᱨ ᱦᱚᱸᱠᱚ ᱪᱟᱞᱟᱜ ᱜᱮᱭᱟ, ᱟᱨ ᱱᱚᱰᱮ ᱦᱚᱸ ᱜᱳᱵᱤᱱᱫᱚᱯᱩᱨ, ᱠᱷᱚᱲᱚᱜᱽᱯᱩᱨ ᱦᱚᱸᱠᱚ ᱦᱤᱡᱩᱜᱼᱟ᱾ ᱟᱪᱪᱷᱟ, ᱱᱚᱜᱼᱚᱭ ᱡᱮ ᱯᱟᱴᱟᱵᱤᱸᱫᱟᱹ ᱯᱮ ᱟᱹᱜᱩ ᱟᱠᱟᱫ ᱛᱟᱵᱚᱱᱟ, ᱛᱚ ᱥᱮ ᱡᱟᱣ ᱥᱮᱨᱢᱟ ᱠᱚ ᱟᱹᱜᱩᱭᱟ ᱥᱮ? ᱦᱮᱸ, ᱪᱟᱞᱟᱣᱮᱱ ᱥᱮᱨᱢᱟ ᱫᱚ ᱟᱹᱜᱩ ᱞᱮᱫᱼᱟ ᱞᱤᱧ, ᱱᱚᱜᱼᱚ ᱱᱚᱣᱟ ᱯᱤᱵᱷᱤᱥᱤ ᱵᱤᱱ ᱧᱮᱞᱮᱫᱼᱟ ᱛᱚ? ᱦᱳᱭ᱾ ᱚᱱᱟ ᱯᱤᱵᱷᱤᱥᱤ ᱪᱮᱛᱟᱱ ᱨᱮᱜᱮ ᱡᱟᱫᱟᱛᱚᱨ ᱵᱮᱱᱟᱣ ᱦᱩᱭ ᱞᱮᱱ ᱛᱟᱦᱮᱸᱫ᱾ ᱟᱫᱚ ᱫᱤᱱ ᱠᱟᱞᱚᱢ ᱫᱚ ᱚᱱᱟ ᱢᱟᱫ ᱠᱚ ᱛᱟᱦᱮᱸ ᱠᱟᱱᱟ, ᱡᱚᱫᱤᱭᱳ ᱨᱚᱦᱚᱲ ᱫᱚ ᱴᱷᱤᱠ ᱴᱷᱟᱠ ᱵᱟᱝ ᱨᱚᱦᱚᱲ ᱞᱮᱱᱟ᱾ ᱟᱫᱚ ᱠᱟᱥᱴᱚᱢᱟᱨ ᱨᱮᱱᱟᱜ ᱢᱤᱫᱴᱟᱝ ᱫᱚ ᱯᱚᱨᱤᱥᱮᱵᱟ ᱛᱚ ᱮᱢ ᱛᱮᱜᱮ ᱦᱩᱭᱩᱜᱼᱟ᱾ ᱮᱠᱟᱞ, ᱮᱠᱟᱞ᱾ ᱢᱤᱫᱴᱟᱝ ᱯᱚᱭᱥᱟ ᱵᱤᱱ ᱦᱟᱛᱟᱣᱟ, ᱢᱤᱫᱴᱟᱝ ᱚᱱᱟ ᱞᱮᱠᱟ ᱯᱚᱨᱤᱥᱮᱵᱟ ᱡᱩᱫᱤ ᱟᱹᱵᱤᱱ ᱵᱤᱱ ᱠᱷᱮᱞᱟᱯᱚᱜᱼᱟ, ᱟᱹᱵᱤᱱ ᱴᱤᱭᱩᱱᱤᱝ ᱠᱚ ᱦᱟᱱᱛᱮ ᱱᱟᱛᱮᱭᱮᱱᱟ ᱢᱚᱱᱮ ᱠᱟᱜ ᱵᱤᱱ᱾ ᱱᱮᱥ ᱤᱫᱤ ᱠᱮᱜᱼᱟ, ᱱᱮᱥ ᱫᱚ ᱢᱤᱫ ᱨᱚᱠᱚᱢ ᱥᱟᱰᱮᱭᱮᱱᱟ, ᱠᱟᱞᱚᱢ ᱢᱤᱫ ᱨᱚᱠᱚᱢ ᱥᱟᱰᱮᱭᱮᱱᱟ, ᱛᱟᱦᱚᱞᱮ ᱛᱚ ᱡᱚᱵᱟᱵᱫᱤᱦᱤ ᱱᱮᱥ ᱜᱮᱛᱚ ᱮᱢ ᱦᱩᱭᱩᱜ ᱛᱟᱵᱤᱱᱟ᱾ ᱯᱷᱚᱞᱮ ᱚᱱᱟ ᱢᱤᱫᱴᱟᱝ ᱫᱟᱭᱤᱛᱛᱚ ᱛᱟᱦᱮᱸ ᱠᱟᱱᱟ, ᱚᱱᱟ ᱠᱷᱟᱹᱛᱤᱨ ᱛᱮ ᱫᱤᱱ ᱠᱟᱞᱚᱢ ᱫᱚ ᱟᱫᱚ ᱯᱤᱵᱷᱤᱥᱤ ᱯᱟᱭᱤᱯ ᱨᱮᱱᱟᱜ ᱜᱮᱞᱤᱧ ᱵᱮᱱᱟᱣ ᱟᱹᱜᱩ ᱞᱮᱜᱼᱟ, ᱟᱨ ᱢᱟᱫ ᱫᱚ ᱵᱟᱹᱞᱤᱧ ᱟᱹᱜᱩ ᱞᱮᱫᱟ᱾ ᱱᱮᱥ ᱫᱚ ᱢᱟᱫ ᱠᱚ ᱥᱚᱢᱚᱭ ᱠᱚᱞᱤᱧ ᱧᱟᱢ ᱠᱮᱜᱼᱟ ᱢᱤᱫ ᱥᱮᱨᱢᱟ ᱫᱤᱱ ᱫᱷᱚᱨᱮ ᱫᱚ᱾ ᱦᱮᱸ, ᱚᱠᱟ ᱞᱮᱠᱟ ᱫᱟᱢᱟᱜ ᱡᱤᱱᱤᱥ ᱱᱚᱰᱮ ᱢᱮᱱᱟᱜᱼᱟ? ᱱᱚᱰᱮ ᱠᱟᱹᱴᱤᱡᱟᱜ 100 ᱴᱟᱠᱟ ᱠᱷᱚᱱ ᱟᱨᱟᱢᱵᱷᱚ ᱠᱟᱛᱮ 200, 300, 400, 600, 500, 600 ᱫᱷᱟᱹᱵᱤᱡ, 600 ᱫᱷᱟᱹᱵᱤᱡ ᱯᱟᱨ ᱯᱤᱥ ᱦᱤᱥᱟᱹᱵ ᱛᱮ ᱢᱟᱞ ᱞᱤᱧ ᱟᱹᱜᱩ ᱟᱠᱟᱫᱟ᱾ ᱠᱟᱞᱮᱠᱥᱚᱱ ᱢᱟ ᱟᱹᱰᱤ ᱱᱟᱯᱟᱭ ᱱᱟᱯᱟᱭ ᱧᱮᱞᱚᱜ ᱠᱟᱱᱟ, ᱢᱟᱱᱮ ᱪᱮᱫ ᱞᱮᱠᱟ ᱟᱹᱠᱷᱨᱤᱧ ᱟᱹᱠᱷᱨᱤᱧ ᱪᱟᱞᱟᱜ ᱠᱟᱱᱟ? ᱱᱚᱣᱟ ᱮᱠᱷᱚᱱ ᱟᱥᱚᱞ ᱟᱵᱚ ᱨᱩᱥᱤᱠᱟ ᱢᱮᱱᱟᱜ ᱫᱚ ᱢᱮᱱᱟᱜ ᱠᱚᱜᱮᱭᱟ, ᱟᱫᱚ ᱛᱟᱨ ᱢᱚᱫᱽᱫᱷᱮ ᱢᱚᱱᱮ ᱦᱩᱭᱩᱜ ᱠᱟᱱᱟ ᱛᱤᱨᱭᱳ ᱨᱤᱱ ᱨᱩᱥᱤᱠᱟ ᱠᱚᱫᱚ ᱵᱟᱹᱭ ᱵᱟᱹᱭ ᱛᱮᱠᱚ ᱠᱚᱢᱚᱜ ᱠᱟᱱᱟ᱾ ᱠᱚᱢᱚᱜ ᱠᱟᱱᱟ, ᱦᱳᱭ᱾ ᱱᱚᱣᱟ ᱠᱚᱨᱮ ᱮᱯᱷᱮᱠᱴ, ᱚᱱᱟᱜᱮ ᱮᱠᱪᱩᱭᱮᱞᱤ ᱟᱹᱞᱤᱧ ᱫᱚ ᱧᱮᱞ ᱥᱟᱱᱟᱭᱮᱫ ᱞᱤᱧᱟ᱾ ᱟᱨ ᱛᱤᱱᱟᱹᱜ ᱵᱚᱱ ᱥᱟᱨᱮᱡᱚᱜ ᱠᱟᱱᱟ, ᱟᱵᱚ ᱴᱨᱮᱰᱤᱥᱚᱱᱟᱞ ᱵᱟᱝᱠᱷᱟᱱ ᱠᱞᱟᱥᱤᱠᱮᱞ ᱡᱟᱭᱜᱟ ᱨᱮ ᱢᱟᱨᱮᱱ ᱨᱩᱥᱤᱠᱟ ᱠᱚ᱾ ᱟᱫᱚ ᱚᱱᱟ ᱫᱚ ᱟᱹᱞᱤᱧ ᱵᱟᱨ ᱯᱮ ᱥᱮᱨᱢᱟ ᱦᱩᱭᱩᱜ ᱠᱟᱱᱟ, ᱵᱩᱡᱷᱟᱹᱣᱮᱫᱼᱟ ᱞᱤᱧ ᱵᱟᱝ᱾ ᱚᱱᱟ ᱠᱷᱟᱹᱛᱤᱨ ᱛᱮ ᱚᱱᱟ ᱠᱞᱟᱥᱤᱠᱮᱞ ᱵᱟᱝᱠᱷᱟᱱ ᱡᱟᱦᱟᱸ ᱴᱨᱮᱰᱤᱥᱚᱱᱟᱞ ᱵᱚᱱ ᱢᱮᱛᱟᱜ ᱠᱟᱱᱟ, ᱚᱱᱟ ᱫᱚ ᱵᱮᱱᱟᱣ ᱨᱮᱱᱟᱜ ᱤᱪᱪᱷᱟᱹ ᱫᱚ ᱟᱹᱞᱤᱧᱟᱜ ᱦᱮᱱᱟᱜ ᱜᱮᱭᱟ, ᱱᱚᱣᱟ ᱫᱚᱞᱤᱧ ᱵᱮᱱᱟᱣ ᱜᱮᱭᱟ᱾ ᱱᱚᱣᱟ ᱠᱚ ᱛᱤᱨᱭᱳ ᱢᱟ ᱵᱟᱡᱟᱨ ᱨᱮ ᱠᱳᱞᱠᱟᱛᱟ ᱜᱚᱴᱟ ᱥᱟᱨᱟ ᱵᱷᱟᱨᱚᱛ ᱵᱚᱨᱥᱚ ᱨᱮ ᱧᱟᱢᱚᱜᱼᱟ᱾ ᱚᱱᱟ ᱫᱚ ᱥᱠᱮᱞ ᱠᱟᱛᱮ, ᱱᱚᱣᱟ ᱫᱚ ᱯᱨᱚᱛᱛᱮᱠᱴᱤ ᱠᱮᱴᱟᱜᱚᱨᱤ ᱦᱮᱱᱟᱜᱼᱟ, ᱚᱱᱟ 12ᱴᱤ ᱥᱠᱮᱞ ᱜᱮᱞᱤᱧ ᱫᱚᱦᱚ ᱠᱟᱜᱼᱟ᱾ ᱦᱮᱸ᱾ ᱟᱨ ᱪᱮᱥᱴᱟ ᱦᱩᱭ ᱠᱟᱱᱟ, ᱚᱠᱟ ᱞᱮᱠᱟ ᱢᱟᱫ ᱧᱟᱢᱚᱜ ᱠᱟᱱᱟ᱾ ᱟᱪᱪᱷᱟ, ᱱᱤᱭᱟᱹ ᱫᱚᱠᱟᱱ ᱨᱮ ᱢᱟᱱᱮ ᱚᱠᱟ ᱮᱡᱽ ᱨᱮᱱ ᱵᱮᱥᱤ ᱠᱚ ᱠᱤᱨᱤᱧ ᱫᱟ? ᱛᱟᱦᱚᱞᱮ ᱠᱷᱟᱱ ᱵᱩᱡᱷᱟᱹᱜᱼᱟ ᱢᱤᱫᱴᱤᱡ ᱡᱮ ᱚᱠᱟᱴᱟᱜ ᱦᱩᱭᱩᱜ ᱠᱟᱱᱟ, ᱚᱱᱟ ᱫᱚ ᱟᱹᱰᱤ ᱦᱚᱲ ᱠᱚ ᱠᱤᱨᱤᱧᱮᱜᱼᱟ, ᱥᱚᱠ ᱨᱮᱱᱟᱜ ᱦᱮᱡ ᱟᱠᱟᱱᱟ ᱵᱚᱱ, ᱢᱮᱞᱟ ᱵᱚᱱ ᱠᱤᱨᱤᱧᱟ, ᱚᱱᱟ ᱯᱟᱨᱯᱟᱥ ᱛᱮᱠᱚ ᱠᱤᱨᱤᱧᱮᱜᱼᱟ᱾ ᱴᱩᱠ ᱴᱟᱠ ᱠᱟᱹᱴᱤᱡ ᱠᱚ ᱵᱟᱲᱟᱭᱟ, ᱚᱱᱟ ᱢᱤᱰᱤᱞ ᱡᱟᱦᱟᱸᱭ ᱠᱟᱹᱴᱤᱡ ᱠᱟᱹᱴᱤᱡ ᱢᱮᱞᱳᱰᱤ ᱯᱨᱳᱜᱨᱟᱢ ᱠᱚ ᱥᱟᱞᱟᱜ ᱡᱩᱠᱛᱚ ᱦᱮᱱᱟᱜ ᱠᱚᱣᱟ᱾ ᱮᱴᱟᱪ ᱟᱠᱟᱱᱟ ᱠᱚ, ᱦᱚᱭᱛᱳ ᱚᱨᱠᱮᱥᱴᱨᱟ ᱴᱤᱢ ᱦᱮᱱᱟᱜ ᱛᱟᱠᱚᱣᱟ, ᱵᱟᱝᱠᱷᱟᱱ ᱚᱱᱠᱟ ᱠᱚᱭᱮᱠᱴᱤ ᱜᱟᱶᱛᱟ ᱠᱚᱲᱟ ᱦᱮᱱᱟᱜ ᱠᱚᱣᱟ᱾ ᱚᱱᱠᱟ ᱦᱚᱞᱟ ᱯᱮ ᱯᱩᱱᱭᱟᱹ ᱠᱚᱲᱟ ᱠᱚ ᱦᱮᱡᱼᱟ, ᱡᱟᱦᱟᱸ ᱫᱚ ᱟᱠᱚᱣᱟᱜ ᱢᱚᱴᱟᱢᱩᱴᱤ ᱠᱞᱟᱥ ᱠᱚ, ᱢᱟᱱᱮ ᱱᱚᱣᱟ ᱥᱠᱮᱞ ᱠᱚ ᱵᱩᱡᱷᱟᱹᱣᱟ, ᱚᱱᱠᱟᱱ ᱠᱚᱦᱚᱸ ᱠᱚ ᱦᱮᱡ ᱟᱠᱟᱱ ᱜᱮᱭᱟ, ᱪᱮᱫᱟᱜ ᱵᱟᱝ ᱞᱟᱹᱭ ᱜᱟᱱᱚᱜᱼᱟ᱾ ᱦᱤᱡᱩᱜ ᱟᱠᱚ ᱛᱮᱦᱮᱧ ᱦᱚᱭᱛᱳ, ᱫᱤᱱ ᱠᱟᱞᱚᱢ ᱡᱟ ᱠᱚ ᱦᱮᱡ ᱞᱮᱱᱟ᱾ ᱡᱟᱦᱟᱸᱭ ᱡᱩᱫᱤ ᱠᱚ ᱠᱤᱨᱤᱧ ᱠᱷᱟᱱ, ᱛᱟᱦᱚᱞᱮ ᱠᱷᱟᱱ ᱪᱤᱠᱟᱹ ᱵᱷᱟᱵ ᱛᱮᱠᱚ ᱡᱳᱜᱟᱡᱳᱜᱟ ᱟᱹᱵᱤᱱᱟᱜ ᱥᱴᱚᱞ ᱥᱮ? ᱟᱯᱟᱛᱚᱛᱚ ᱱᱚᱰᱮ ᱢᱟ ᱥᱯᱚᱴ ᱨᱮ ᱚᱯᱷᱞᱟᱭᱤᱱ ᱛᱮ ᱢᱮᱱᱟᱜ ᱜᱮᱭᱟ᱾ ᱦᱮᱸ᱾ ᱚᱯᱷᱞᱟᱭᱤᱱ ᱨᱮ ᱟᱹᱞᱤᱧ ᱠᱷᱚᱲᱜᱚᱯᱩᱨ ᱨᱮ, ᱢᱟᱱᱮ ᱥᱟᱱᱰᱮ ᱵᱟ ᱠᱳᱱᱳ ᱦᱚᱞᱤᱰᱮ ᱨᱮ ᱠᱚᱱᱴᱟᱠᱴ ᱞᱮᱠᱷᱟᱱ ᱟᱹᱞᱤᱧ ᱚᱸᱰᱮ ᱢᱤᱫᱴᱟᱝ ᱨᱮᱰᱤ ᱨᱮᱜᱮ ᱡᱤᱱᱤᱥ ᱠᱚ ᱛᱟᱦᱮᱱᱟ᱾ ᱦᱮᱡ ᱠᱟᱛᱮ ᱯᱟᱥᱟᱯᱟᱥᱤ, ᱢᱟᱱᱮ ᱟᱹᱞᱤᱧ ᱢᱟ ᱴᱨᱮᱱ ᱞᱟᱭᱤᱱ ᱪᱮᱛᱟᱱ ᱨᱮ ᱦᱮᱱᱟᱜ ᱞᱤᱧᱟ, ᱛᱚ ᱠᱚᱢᱵᱤᱱᱮᱥᱚᱱ ᱫᱚᱢᱮ ᱜᱮ ᱵᱷᱟᱜᱮᱭᱟ ᱠᱷᱚᱲᱜᱚᱯᱩᱨ ᱫᱚ᱾ ᱦᱮᱸ᱾ ᱢᱟᱱᱮ ᱚᱞ ᱤᱱᱰᱤᱭᱟ ᱠᱷᱚᱱᱟᱜ ᱜᱮ ᱦᱮᱡ ᱜᱟᱱᱚᱜᱼᱟ, ᱡᱮᱢᱚᱱ ᱥᱟᱱᱛᱟᱲ ᱠᱚ ᱦᱟᱱᱛᱮ ᱠᱷᱚᱱᱟᱜ᱾ ᱫᱚᱠᱟᱱ ᱨᱮᱱᱟᱜ ᱧᱩᱛᱩᱢ ᱪᱮᱫ ᱵᱤᱱ ᱫᱚᱦᱚ ᱟᱠᱟᱫᱟ? ᱚᱱᱟ ᱨᱩᱥᱤᱠᱟ ᱯᱷᱞᱩᱴ ᱞᱤᱧ ᱫᱚᱦᱚ ᱟᱠᱟᱫᱟ᱾ ᱠᱟᱨᱚᱱ ᱵᱮᱯᱟᱨ ᱦᱩᱭᱩᱜ ᱠᱟᱱᱟ, ᱱᱚᱣᱟ ᱠᱚᱫᱚ ᱨᱩᱥᱤᱠᱟ ᱵᱟᱝᱠᱷᱟᱱ ᱨᱩᱥᱤᱠᱟ ᱦᱚᱲ, ᱥᱟᱯᱟᱵ ᱨᱮᱱᱟᱜ ᱠᱟᱱᱟ᱾ ᱚᱱᱟ ᱫᱚ ᱱᱤᱡᱚᱥᱥᱚ ᱢᱤᱫᱴᱟᱝ ᱨᱮᱱᱟᱜ, ᱠᱤᱱᱛᱩ ᱯᱞᱟᱥ ᱟᱵᱚ ᱠᱚᱢᱤᱭᱩᱱᱤᱴᱤ, ᱟᱵᱚ ᱫᱚ ᱡᱚᱛᱚ ᱜᱮ ᱥᱟᱱᱛᱟᱲ ᱫᱚ ᱡᱚᱱᱢᱚ ᱠᱷᱚᱱᱟᱜ ᱜᱮᱵᱚᱱ ᱨᱩᱥᱤᱠᱟ᱾ ᱠᱟᱨᱚᱱ ᱟᱵᱚᱣᱟᱜ ᱱᱤᱛ ᱦᱚᱸ ᱯᱨᱚᱛᱤᱥᱴᱷᱟᱱ ᱜᱚᱛᱚ, ᱢᱟᱱᱮ ᱠᱳᱱᱳ ᱢᱤᱭᱩᱡᱤᱠ ᱥᱤᱥᱴᱮᱢ ᱵᱟᱹᱱᱩᱜᱼᱟ, ᱡᱟᱦᱟᱸ ᱨᱮ ᱱᱚᱣᱟ ᱫᱚ ᱱᱚᱝᱠᱟ ᱞᱮ ᱥᱮᱬᱟ ᱟᱠᱚᱣᱟ, ᱚᱱᱟ ᱫᱚ ᱱᱤᱛᱚᱜ ᱠᱚ ᱪᱤᱱᱛᱟᱹ ᱵᱷᱟᱵᱽᱱᱟᱭᱮᱫ ᱛᱟᱵᱚ ᱟᱵᱚᱨᱮᱱ ᱵᱚᱭᱦᱟ ᱠᱚ᱾ ᱠᱤᱱᱛᱩ ᱟᱵᱚ ᱫᱚ ᱚᱱᱟ ᱯᱨᱚᱛᱤᱥᱴᱷᱟᱱ ᱫᱚ ᱵᱟᱵᱚᱱ ᱥᱮᱬᱟᱭᱟ᱾ ᱟᱵᱚ ᱫᱚ ᱵᱟᱦᱟ, ᱥᱚᱦᱨᱟᱭ, ᱜᱟᱹᱭ ᱫᱟᱬᱟᱱ, ᱫᱟᱸᱥᱟᱭ, ᱚᱱᱟ ᱨᱮᱱᱟᱜ ᱢᱮᱥᱟ ᱢᱮᱥᱟ ᱛᱮᱜᱮ ᱛᱤᱨᱭᱳ ᱦᱚᱸ ᱵᱟᱱᱟᱢ ᱥᱮᱬᱟᱜᱼᱟ, ᱟᱨ ᱵᱟᱱᱟᱢ ᱦᱚᱸ ᱥᱮᱬᱟᱜᱼᱟ, ᱟᱨ ᱥᱮᱨᱮᱧ ᱠᱚᱦᱚᱸ, ᱨᱟᱹᱲ ᱠᱚᱦᱚᱸ ᱚᱸᱰᱮ ᱜᱮᱵᱚᱱ ᱥᱮᱬᱟᱭᱟ᱾ ᱟᱵᱮᱱᱟᱜ ᱧᱩᱛᱩᱢ? ᱥᱚᱠᱛᱤᱯᱚᱫᱚ ᱦᱟᱸᱥᱫᱟ᱾ ᱡᱚᱦᱟᱨ ᱜᱮ᱾